ᱦᱤᱡᱩᱜᱼᱟ᱾ ᱡᱚᱦᱟᱨ ᱜᱮ ᱜᱟᱛᱮ ᱠᱚ, ᱥᱚᱨᱠᱟᱨᱟᱜ ᱟᱹᱫᱤᱵᱟᱹᱥᱤ ᱠᱷᱟᱹᱛᱤᱨ ᱛᱮ ᱢᱤᱫᱴᱮᱡ ᱟᱹᱰᱤ ᱢᱟᱨᱟᱝ ᱯᱷᱮᱥᱞᱟ, ᱚᱱᱠᱟᱱᱟᱜ ᱯᱷᱮᱥᱞᱟ ᱡᱟᱦᱟᱸ ᱨᱮᱱᱟᱜ ᱪᱟᱨᱪᱟ ᱫᱚ ᱛᱤᱦᱤᱧ ᱯᱩᱨᱟᱹ ᱫᱮᱥ ᱨᱮ ᱦᱩᱭᱩᱜ ᱠᱟᱱᱟ᱾ ᱟᱹᱫᱤᱵᱟᱹᱥᱤᱭᱟᱜ ᱥᱚᱢᱟᱡᱽ, ᱚᱱᱩᱥᱩᱪᱤᱛ ᱡᱚᱱᱡᱟᱛᱤ ᱭᱟᱱᱤ ST ᱟᱨᱚᱠᱪᱷᱚᱱ, ᱫᱷᱚᱨᱚᱢ ᱯᱚᱨᱤᱵᱚᱨᱛᱚᱱ, ᱟᱹᱫᱤᱵᱟᱹᱥᱤᱭᱟᱜ ᱥᱛᱷᱤᱛᱤ ᱟᱨ ᱵᱚᱱ ᱢᱮᱱ ᱫᱟᱲᱮᱭᱟᱜᱼᱟ ᱟᱹᱫᱤᱵᱟᱹᱥᱤ ᱪᱷᱮᱛᱨ ᱨᱮᱱᱟᱜ ᱵᱤᱠᱟᱥ ᱤᱫᱤ ᱠᱟᱛᱮ ᱥᱚᱨᱠᱟᱨ ᱢᱤᱫᱴᱮᱡ ᱟᱹᱰᱤ ᱢᱟᱨᱟᱝ ᱠᱟᱫᱚᱢᱮ ᱩᱴᱷᱟᱹᱣ ᱠᱟᱜᱼᱟ᱾ ᱛᱚ ᱫᱮᱞᱟ ᱛᱤᱦᱤᱧ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ, ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱚᱨᱠᱟᱨ ᱱᱚᱣᱟ ᱤᱫᱤ ᱠᱟᱛᱮ ᱢᱤᱫᱴᱮᱡ ᱩᱪᱪ ᱥᱛᱚᱨᱤᱭᱚ ᱥᱚᱢᱤᱛᱤ ᱨᱮᱱᱟᱜ ᱜᱚᱴᱷᱚᱱᱮ ᱜᱚᱴᱷᱚᱱ ᱠᱟᱜ ᱠᱚᱣᱟ, ᱡᱟᱦᱟᱸ ᱫᱚ ᱱᱚᱣᱟᱭ ᱚᱫᱷᱭᱚᱱᱟ ᱠᱤ ᱫᱷᱚᱨᱚᱢ ᱯᱚᱨᱤᱵᱚᱨᱛᱚᱱ ᱟᱹᱫᱤᱵᱟᱹᱥᱤᱭᱟᱜ ᱠᱟᱹᱱᱩᱱᱤ ᱟᱨ ᱥᱟᱢᱟᱡᱤᱠ ᱥᱛᱷᱤᱛᱤ ᱪᱮᱫ ᱞᱮᱠᱟ ᱢᱮᱱᱟᱜᱼᱟ, ᱟᱨᱚᱠᱪᱷᱚᱱ ᱱᱤᱭᱚᱢ ᱨᱮᱱᱟᱜ ᱠᱳᱭ ᱯᱨᱚᱵᱷᱟᱣ ᱛᱚ ᱵᱟᱝ ᱯᱟᱲᱟᱜ ᱠᱟᱱᱟ, ᱥᱟᱛ ᱨᱮ ᱱᱚᱣᱟ ᱟᱹᱫᱤᱵᱟᱹᱥᱤ ᱵᱚᱦᱩᱞ ᱪᱷᱮᱛᱨ ᱭᱳᱡᱽᱱᱟ ᱨᱮᱱᱟᱜ ᱱᱤᱜᱽᱨᱟᱱᱤ ᱟᱨ ᱟᱫᱷᱤᱠ ᱯᱨᱚᱵᱷᱟᱣᱤ ᱵᱟᱱᱟᱣ ᱠᱷᱟᱹᱛᱤᱨ ᱛᱮ ᱥᱚᱨᱠᱟᱨ ᱟᱹᱰᱤ ᱡᱟᱹᱥᱛᱤ ᱡᱳᱨ ᱮ ᱮᱢᱟᱜ ᱠᱟᱱᱟ᱾ ᱞᱮᱠᱤᱱ ᱥᱟᱱᱟᱢ ᱠᱷᱚᱱ ᱢᱟᱨᱟᱝ ᱥᱟᱣᱟᱞ ᱫᱚ ᱱᱚᱣᱟ ᱜᱮ, ᱱᱚᱣᱟ ᱯᱷᱮᱥᱞᱟ ᱛᱮ ᱪᱮᱫ ST ᱭᱟᱜ ᱟᱨᱚᱠᱪᱷᱚᱱ ᱨᱮ ᱟᱥᱚᱨ ᱯᱟᱲᱟᱜᱼᱟ, ST ᱟᱨᱚᱠᱪᱷᱚᱱ ᱨᱮᱱᱟᱜ ᱱᱤᱭᱚᱢ ᱵᱚᱫᱞᱟᱜᱼᱟ, ᱟᱨ ᱥᱚᱨᱠᱟᱨ ᱟᱹᱠᱷᱤᱨ ᱱᱚᱝᱠᱟ ᱪᱮᱫᱟᱜ ᱮ ᱠᱟᱹᱢᱤᱭᱮᱫᱟ? ᱡᱚᱛᱚᱣᱟᱜ ᱠᱚᱢᱯᱞᱤᱴ ᱡᱟᱱᱠᱟᱨᱤ ᱢᱮᱱᱟᱜᱼᱟ ᱱᱚᱣᱟ ᱵᱷᱤᱰᱤᱭᱳ ᱨᱮᱜᱮ, ᱰᱤᱴᱮᱞ ᱛᱮ ᱵᱟᱲᱟᱭ ᱨᱮᱱᱟᱜ ᱠᱳᱥᱤᱥ ᱟᱵᱚᱱ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱚᱱᱠᱟᱱᱟᱜ ᱨᱟᱡᱽ ᱡᱟᱦᱟᱸ ᱨᱮ ᱥᱟᱱᱟᱢ ᱠᱷᱚᱱ ᱡᱟᱹᱥᱛᱤ ᱚᱱᱩᱥᱩᱪᱤᱛ ᱡᱚᱱᱡᱟᱛᱤ ᱭᱟᱱᱤ ST ᱢᱮᱱᱟᱜ ᱵᱚᱱᱟ ᱟᱨ ST ᱥᱚᱢᱩᱫᱟᱭ ᱵᱚᱱ ᱱᱤᱣᱟᱥ ᱫᱟ, ᱟᱭᱢᱟ ᱜᱟᱱ ᱚᱱᱠᱟᱱᱟᱜ ᱡᱤᱞᱟ ᱢᱮᱱᱟᱜᱼᱟ ᱡᱟᱦᱟᱸ ᱨᱮ ᱥᱟᱱᱟᱢ ᱠᱷᱚᱱ ᱡᱟᱹᱥᱛᱤ ᱟᱹᱫᱤᱵᱟᱹᱥᱤᱭᱟᱜ ᱟᱵᱟᱫᱤ ᱢᱮᱱᱟᱜᱼᱟ᱾ ᱛᱚ ᱚᱱᱠᱟᱱᱟᱜ ᱪᱷᱮᱛᱨ ᱨᱮ ᱥᱤᱪᱪᱷᱟ, ᱥᱣᱟᱥᱛᱷ, ᱨᱳᱡᱽᱜᱟᱨ, ᱥᱚᱲᱚᱠ, ᱯᱮᱭᱡᱚᱞ ᱟᱨ ᱵᱚᱱ ᱢᱮᱱ ᱫᱟᱲᱮᱭᱟᱜᱼᱟ ᱟᱡᱤᱵᱤᱠᱟ ᱞᱮᱠᱟᱱ ᱪᱩᱱᱚᱛᱤ ᱟᱭᱢᱟ ᱥᱚᱢᱚᱭ ᱠᱷᱚᱱ ᱜᱮ ᱢᱮᱱᱟᱜᱼᱟ᱾ ᱟᱨ ᱱᱚᱣᱟ ᱪᱩᱱᱚᱛᱤ ᱨᱮᱱᱟᱜ ᱫᱷᱮᱭᱟᱱ ᱫᱚᱦᱚ ᱠᱟᱛᱮ ᱜᱮ ᱥᱚᱨᱠᱟᱨ ᱟᱹᱫᱤᱵᱟᱹᱥᱤ ᱵᱤᱠᱟᱥ ᱵᱤᱵᱷᱟᱜᱽ ᱮ ᱵᱮᱱᱟᱣ ᱠᱟᱜᱼᱟ᱾ ᱟᱨ ᱱᱚᱣᱟ ᱵᱤᱠᱟᱥ ᱵᱤᱵᱷᱟᱜᱽ ᱨᱮᱱᱟᱜ ᱡᱟᱦᱟᱸ ᱩᱫᱽᱫᱮᱥ ᱫᱚ ᱢᱮᱱᱟᱜᱼᱟ ᱠᱤ ᱥᱟᱢᱟᱡᱤᱠ ᱟᱨ ᱟᱨᱛᱷᱤᱠ ᱵᱤᱠᱟᱥ ᱨᱮ ᱟᱵᱚ ᱡᱟᱦᱟᱸ ᱭᱳᱡᱽᱱᱟ ᱢᱮᱱᱟᱜᱼᱟ ᱚᱱᱟᱭ ᱞᱟᱹᱜᱩᱭᱟ᱾ ᱟᱨ ᱥᱚᱢᱚᱭ ᱥᱚᱢᱚᱭ ᱯᱟᱨ ᱥᱚᱨᱠᱟᱨ ᱪᱷᱟᱛᱨᱚᱵᱨᱤᱛᱛᱤ, ᱟᱥᱨᱚᱢ ᱵᱤᱫᱽᱭᱟᱞᱚᱭ, ᱠᱚᱣᱥᱚᱞ ᱵᱤᱠᱟᱥ, ᱨᱳᱡᱽᱜᱟᱨ, ᱥᱤᱸᱪᱟᱭ, ᱥᱚᱲᱚᱠ ᱟᱨ ᱥᱣᱟᱥᱛᱷ ᱞᱮᱠᱟᱱ ᱥᱣᱨᱳᱡᱽᱜᱟᱨ ᱭᱳᱡᱽᱱᱟᱭ ᱪᱟᱞᱟᱣ ᱮᱫᱟ᱾ ᱞᱮᱠᱤᱱ ᱦᱟᱞ ᱨᱮᱜᱮ ᱥᱚᱨᱠᱟᱨ ᱟᱹᱫᱤᱵᱟᱹᱥᱤ ᱵᱤᱠᱟᱥ ᱵᱤᱵᱷᱟᱜᱽ ᱞᱟᱹᱜᱤᱫ ᱛᱮ ᱢᱤᱫᱴᱮᱡ ᱟᱹᱰᱤ ᱢᱟᱨᱟᱝ ᱢᱚᱦᱚᱛᱯᱩᱨᱱ ᱱᱤᱨᱱᱚᱭ ᱦᱟᱛᱟᱣ ᱟᱠᱟᱫᱼᱟ᱾ ᱟᱨ ᱚᱱᱟ ᱱᱤᱨᱱᱚᱭ ᱫᱚ ᱥᱟᱱᱟᱢ ᱠᱷᱚᱱ ᱞᱟᱦᱟᱨᱮ ᱢᱤᱫᱴᱮᱡ ᱩᱪᱪ ᱥᱛᱚᱨᱤᱭᱚ ᱥᱚᱢᱤᱛᱤ ᱨᱮᱱᱟᱜ ᱜᱚᱴᱷᱚᱱ ᱦᱩᱭ ᱠᱟᱱᱟ, ᱡᱟᱦᱟᱸ ᱫᱚ ᱫᱷᱚᱨᱚᱢ ᱯᱚᱨᱤᱵᱚᱨᱛᱚᱱ ᱟᱹᱫᱤᱵᱟᱹᱥᱤ ᱩᱱᱠᱩᱣᱟᱜ ᱠᱟᱹᱱᱩᱱᱤ ᱥᱛᱷᱤᱛᱤ ᱪᱮᱫ ᱞᱮᱠᱟ ᱢᱮᱱᱟᱜᱼᱟ, ᱥᱚᱝᱵᱤᱫᱷᱟᱱᱤᱠ ᱯᱨᱟᱣᱫᱷᱟᱱ ᱟᱨ ᱱᱟᱭᱟᱞᱚᱭ ᱨᱮᱱᱟᱜ ᱡᱟᱦᱟᱸ ᱵᱤᱵᱷᱤᱱ ᱱᱤᱨᱱᱚᱭ ᱚᱫᱷᱭᱚᱱᱟᱭ, ᱟᱨ ᱱᱚᱣᱟ ᱚᱫᱷᱭᱚᱱ ᱨᱮ ᱱᱚᱣᱟ ᱯᱟᱛᱟ ᱪᱟᱞᱟᱜᱼᱟ ᱠᱤ ᱥᱚᱢᱤᱛᱤ ᱱᱚᱣᱟ ᱦᱚᱸᱠᱚ ᱧᱮᱞᱟ ᱠᱤ ᱵᱚᱨᱛᱚᱢᱟᱱ ᱵᱮᱵᱚᱥᱛᱷᱟ ᱨᱮ ᱪᱮᱫ ᱞᱮᱠᱟᱱᱟᱜ ᱥᱩᱫᱷᱟᱨ ᱦᱩᱭᱩᱜ ᱪᱟᱹᱦᱤ ᱟᱨ ᱱᱤᱛᱚᱜ ᱵᱚᱨᱛᱚᱢᱟᱱ ᱵᱮᱵᱚᱥᱛᱷᱟ ᱪᱮᱫ ᱞᱮᱠᱟ ᱢᱮᱱᱟᱜᱼᱟ᱾ ᱫᱷᱮᱭᱟᱱ ᱨᱮᱱᱟᱜ ᱠᱟᱛᱷᱟ ᱫᱚ ᱱᱚᱣᱟ ᱠᱟᱱᱟ ᱠᱤ ᱱᱤᱛ ᱦᱟᱹᱵᱤᱡ ᱛᱮ ᱥᱚᱨᱠᱟᱨ ᱡᱟᱦᱟᱸ ᱞᱮᱠᱟᱱᱟᱜ ᱟᱨᱟᱠᱪᱷᱚᱱ ᱱᱤᱭᱚᱢ ᱨᱮ ᱵᱟᱫᱞᱟᱣ ᱨᱮᱱᱟᱜ ᱜᱷᱳᱥᱱᱟ ᱫᱚ ᱵᱟᱭ ᱜᱷᱳᱥᱱᱟ ᱟᱠᱟᱫᱼᱟ᱾ ᱯᱷᱤᱞᱦᱟᱞ ᱱᱚᱣᱟ ᱫᱚ ᱢᱤᱫᱴᱮᱡ ᱚᱫᱷᱭᱚᱱ ᱟᱨ ᱥᱚᱢᱤᱠᱪᱷᱟ ᱞᱟᱹᱜᱤᱫ ᱛᱮ ᱢᱤᱫᱴᱮᱡ ᱩᱪᱪ ᱥᱛᱚᱨᱤᱭᱚ ᱥᱚᱢᱤᱛᱤ ᱵᱮᱱᱟᱣ ᱟᱠᱟᱫ ᱠᱚᱣᱟ, ᱡᱟᱦᱟᱸ ᱫᱚ ᱱᱚᱣᱟ ᱨᱤᱯᱳᱨᱴ ᱥᱚᱨᱠᱟᱨ ᱠᱚ ᱮᱢᱟᱣᱟᱭᱟ, ᱡᱟᱦᱟᱸ ᱛᱟᱭᱚᱢ ᱱᱚᱣᱟ ᱱᱤᱨᱱᱚᱭ ᱦᱟᱛᱟᱣ ᱦᱩᱭᱩᱜᱼᱟ ᱠᱤ ᱟᱞᱟᱜᱽ ᱯᱨᱚᱠᱨᱤᱭᱟ ᱠᱮ ᱛᱟᱦᱟᱛ ᱱᱚᱣᱟ ᱫᱚ ᱦᱩᱭᱩᱜᱼᱟ᱾ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱚᱱᱩᱥᱩᱪᱤᱛ ᱡᱚᱱᱡᱟᱛᱤ ᱞᱟᱹᱜᱤᱫ ᱵᱤᱥᱮᱥ ᱯᱨᱟᱣᱫᱷᱟᱱ ᱮ ᱵᱮᱱᱟᱣ ᱟᱠᱟᱫᱼᱟ, ᱱᱚᱣᱟ ᱨᱮᱱᱟᱜ ᱩᱫᱽᱫᱮᱥ ᱮᱛᱤᱦᱟᱥᱤᱠ ᱨᱩᱯ ᱛᱮ ᱣᱚᱧᱪᱤᱛ ᱡᱟᱦᱟᱸ ᱥᱚᱢᱩᱫᱟᱭ ᱨᱮᱱᱟᱜ ᱥᱤᱪᱪᱷᱟ, ᱥᱚᱨᱠᱟᱨᱤ ᱱᱚᱠᱨᱤ, ᱩᱥᱠᱮ ᱵᱟᱫ ᱨᱟᱡᱽᱱᱤᱛᱤᱠ ᱯᱨᱚᱛᱤᱱᱤᱫᱷᱤᱛᱣ ᱨᱮᱱᱟᱜ ᱚᱣᱥᱚᱨ ᱱᱩᱠᱩᱭ ᱮᱢᱟᱣ ᱠᱚᱣᱟ᱾ ST ᱥᱚᱢᱩᱫᱟᱭ ᱫᱚ ᱵᱤᱵᱷᱤᱱ ᱥᱚᱨᱠᱟᱨᱤ ᱭᱳᱡᱽᱱᱟ, ᱪᱷᱟᱛᱨᱚᱵᱨᱤᱛᱤ ᱭᱟ ᱵᱚᱱ ᱢᱮᱱ ᱫᱟᱲᱮᱭᱟᱜᱼᱟ ᱵᱤᱠᱟᱥ ᱠᱟᱨᱡᱚᱠᱨᱚᱢ ᱨᱮᱱᱟᱜ ᱞᱟᱵᱷ ᱧᱟᱢ ᱪᱟᱹᱦᱤ᱾ ᱱᱚᱣᱟ ᱠᱷᱟᱹᱛᱤᱨ ᱛᱮᱜᱮ ᱱᱚᱣᱟ ᱩᱪᱪ ᱥᱛᱚᱨᱤᱭᱚ ᱥᱚᱢᱤᱛᱤ ᱫᱚ ᱟᱹᱰᱤ ᱜᱮ ᱜᱟᱦᱟᱱ ᱯᱩᱱᱚᱨᱤᱠᱪᱷᱚᱱ ᱢᱮᱱ ᱫᱟᱲᱮᱭᱟᱜᱼᱟ ᱵᱚᱱ ᱪᱟᱞᱟᱣ ᱪᱟᱞᱟᱣ ᱠᱟᱛᱮ ᱚᱱᱠᱟᱱᱟᱜ ᱮᱨᱤᱭᱟ ᱨᱮ ᱡᱟᱸᱪᱟᱭ, ᱡᱟᱦᱟᱸ ᱨᱮ ᱟᱵᱚ ᱥᱟᱱᱛᱷᱟᱞ ᱟᱹᱫᱤᱵᱟᱹᱥᱤ ᱵᱚᱱ ᱛᱟᱦᱮᱱ ᱠᱟᱱᱟ᱾ ᱜᱟᱛᱮ ᱠᱚ, ᱥᱚᱨᱠᱟᱨ ᱫᱚ ᱥᱤᱨᱤᱯ ᱱᱚᱣᱟ ᱥᱚᱢᱤᱛᱤ ᱜᱚᱴᱷᱚᱱ ᱱᱚᱣᱟ ᱞᱟᱹᱜᱤᱫ ᱫᱚ ᱵᱟᱭ ᱜᱚᱴᱷᱚᱱ ᱠᱟᱫᱟ ᱠᱤ ᱟᱹᱫᱤᱵᱟᱹᱥᱤ ᱵᱚᱦᱩᱞ ᱪᱷᱮᱛᱨᱚ ᱨᱮᱱᱟᱜ ᱵᱤᱠᱟᱥ ᱢᱮᱱ ᱫᱟᱲᱮᱭᱟᱜᱼᱟ ᱵᱚᱱ ᱵᱤᱥᱮᱥ ᱫᱷᱮᱭᱟᱱ ᱨᱮᱱᱟᱜ ᱵᱟᱛ ᱮ ᱢᱮᱱ ᱠᱟᱜᱼᱟ᱾ ᱱᱚᱣᱟ ᱠᱷᱟᱹᱛᱤᱨ ᱛᱮᱜᱮ ᱥᱚᱨᱠᱟᱨ ᱫᱚᱭ ᱠᱷᱚᱡᱚᱜ ᱠᱟᱱᱟ ᱠᱤ ᱚᱲᱟᱜ ᱡᱟᱦᱟᱸ ᱢᱮᱱᱟᱜᱼᱟ ᱦᱟᱨ ᱟᱛᱳ ᱛᱟᱠ ᱱᱚᱣᱟ ᱞᱟᱵᱷ ᱯᱚᱦᱚᱸᱪᱟᱜ ᱪᱟᱦᱤ, ᱡᱟᱦᱟᱸ ᱫᱚ ᱥᱚᱨᱠᱟᱨ ᱡᱮᱭᱥᱮ ᱠᱤ ᱥᱚᱲᱚᱠ ᱨᱮᱱᱟᱜ, ᱯᱮᱭᱡᱚᱞ ᱨᱮᱱᱟᱜ, ᱥᱤᱪᱪᱷᱟ ᱨᱮᱱᱟᱜ, ᱩᱥᱠᱮ ᱵᱟᱫ ᱥᱣᱟᱥᱛᱷ ᱨᱮᱱᱟᱜ ᱟᱨ ᱢᱚᱦᱤᱞᱟ ᱥᱚᱥᱚᱠᱛᱤᱠᱚᱨᱚᱱ, ᱩᱥᱠᱮ ᱵᱟᱫ ᱵᱚᱱ ᱢᱮᱱ ᱫᱟᱲᱮᱭᱟᱜᱼᱟ ᱟᱡᱤᱵᱤᱠᱟ ᱠᱟᱨᱡᱚᱠᱨᱚᱢ ᱟᱨ ᱱᱤᱭᱚᱢᱤᱛ ᱱᱤᱜᱨᱟᱱᱤ ᱫᱚᱦᱚ ᱦᱩᱭᱩᱜᱼᱟ᱾ ᱟᱨ ᱱᱚᱣᱟ ᱠᱮ ᱟᱞᱟᱣᱮ ᱪᱷᱟᱛᱨᱚᱵᱨᱤᱛᱤ, ᱟᱥᱨᱚᱢ ᱵᱤᱫᱽᱭᱟᱞᱚᱭ, ᱠᱚᱣᱥᱚᱞ ᱵᱤᱠᱟᱥ, ᱯᱨᱚᱥᱤᱠᱪᱷᱚᱱ ᱟᱨ ᱭᱩᱣᱟ ᱡᱟᱦᱟᱸ ᱛᱤᱱᱟᱹᱜ ᱢᱮᱱᱟᱜ ᱠᱚ ᱩᱱᱠᱩᱣᱟᱜ ᱨᱳᱡᱽᱜᱟᱨ ᱠᱟᱨᱡᱚᱠᱨᱚᱢ ᱠᱷᱚᱱ ᱡᱩᱲᱟᱹᱣ ᱨᱮᱱᱟᱜ ᱢᱤᱫᱴᱮᱡ ᱥᱚᱢᱤᱠᱪᱷᱟᱭ ᱦᱟᱛᱟᱣᱟ᱾ ᱜᱟᱛᱮ ᱠᱚ, ᱛᱤᱦᱤᱧ ᱟᱵᱚᱣᱟᱜ ᱫᱮᱥ ᱨᱮ ᱟᱭᱢᱟ ᱜᱟᱱ ᱠᱟᱞᱭᱟᱱᱠᱟᱨᱤ ᱭᱳᱡᱽᱱᱟ ᱪᱟᱞᱟᱜ ᱠᱟᱱᱟ, ᱞᱮᱠᱤᱱ ᱱᱚᱣᱟ ᱨᱮᱱᱟᱜ ᱢᱚᱱᱤᱴᱚᱨᱤᱝ ᱥᱟᱹᱦᱤ ᱛᱮ ᱵᱟᱝ ᱦᱩᱭᱩᱜ ᱠᱟᱱᱟ᱾ ᱟᱨ ᱱᱚᱣᱟ ᱡᱟᱦᱟᱸ ᱩᱪᱪ ᱥᱛᱚᱨᱤᱭᱚ ᱥᱚᱢᱤᱛᱤ ᱢᱮᱱᱟᱜᱼᱟ, ᱱᱚᱣᱟ ᱫᱚ ᱱᱚᱣᱟ ᱦᱚᱸᱭ ᱡᱟᱸᱪᱟ᱾ ᱞᱮᱠᱤᱱ ᱥᱟᱱᱟᱢ ᱠᱷᱚᱱ ᱢᱟᱨᱟᱝ ᱥᱟᱣᱟᱞ ᱫᱚ ᱱᱚᱣᱟ ᱠᱟᱱᱟ, ᱪᱮᱫ ᱞᱟᱦᱟ ᱥᱮᱫ ᱪᱮᱫ ᱦᱩᱭᱩᱜᱼᱟ? ᱪᱮᱫ ᱱᱚᱣᱟ ᱥᱚᱢᱤᱛᱤ ᱨᱤᱯᱳᱨᱴ ᱨᱮ ᱡᱟᱦᱟᱸ ᱞᱮᱠᱟᱱᱟᱜ ᱵᱟᱫᱞᱟᱣ ᱨᱮᱱᱟᱜ ᱮ ᱥᱤᱯᱷᱟᱨᱤᱥ ᱫᱟᱲᱮᱭᱟᱜᱼᱟ, ᱛᱚ ᱥᱚᱨᱠᱟᱨ ᱱᱚᱣᱟ ᱨᱮ ᱵᱤᱪᱟᱨ ᱫᱟᱲᱮᱭᱟᱜᱼᱟᱭ᱾ ᱦᱟᱞᱟᱸᱠᱤ ᱱᱤᱛ ᱦᱟᱹᱵᱤᱡ ᱛᱮ ᱠᱳᱭ ᱵᱷᱤ ᱱᱤᱛᱤᱜᱚᱛ ᱯᱚᱨᱤᱵᱚᱨᱛᱚᱱ ᱭᱟ ᱠᱟᱱᱩᱱᱤ ᱚᱨ ᱯᱨᱚᱥᱟᱥᱚᱱᱤᱠ ᱯᱨᱚᱠᱨᱤᱭᱟ ᱡᱟᱦᱟᱸ ᱛᱤᱱᱟᱹᱜ ᱜᱮ ᱯᱟᱞᱚᱱ ᱦᱩᱭᱩᱜ ᱠᱷᱟᱱ, ᱚᱱᱟ ᱯᱟᱞᱚᱱ ᱦᱩᱭᱩᱜᱼᱟ, ᱞᱮᱠᱤᱱ ᱱᱚᱣᱟ ᱨᱮ ᱯᱷᱤᱞᱦᱟᱞ ᱠᱳᱭ ᱵᱟᱫᱞᱟᱣ ᱨᱮᱱᱟᱜ ᱱᱤᱥᱠᱚᱨᱥ ᱫᱚ ᱱᱤᱛ ᱦᱟᱹᱵᱤᱡ ᱛᱮ ᱵᱟᱝ ᱦᱮᱡ ᱠᱟᱱᱟ᱾ ᱟᱨ ᱱᱚᱣᱟ ᱵᱟᱨᱮ ᱛᱮ ᱡᱟᱦᱟᱱᱟᱜ ᱚᱱᱠᱟᱱᱟᱜ ᱠᱟᱛᱷᱟ ᱨᱚᱲ, ᱱᱚᱣᱟ ᱫᱚ ᱢᱤᱫᱴᱮᱡ ᱡᱚᱞᱫᱵᱟᱡᱤ ᱦᱩᱭ ᱫᱟᱲᱮᱭᱟᱜᱼᱟ᱾ ᱡᱟᱵ ᱛᱟᱠ ᱠᱳᱭ ᱵᱷᱤ ᱥᱚᱨᱠᱟᱨᱤ ᱭᱟ ᱟᱫᱷᱤᱠᱟᱨᱤᱠ ᱜᱷᱳᱥᱱᱟ ᱵᱟᱝ ᱦᱩᱭᱩᱜᱼᱟ, ᱛᱟᱵ तब तक ᱟᱹᱫᱤᱵᱟᱹᱥᱤ ᱟᱨᱚᱠᱥᱚᱱ ᱭᱟ ᱚᱱᱠᱟᱱᱤᱡ ᱟᱹᱫᱤᱵᱟᱹᱥᱤ ᱡᱟᱦᱟᱸ ᱫᱚ ᱫᱷᱚᱨᱚᱢ ᱟᱵᱚᱣᱟᱜ ᱠᱚ ᱵᱟᱹᱜᱤ ᱪᱩᱠᱟᱹᱣ ᱠᱟᱜᱼᱟ, ᱮᱴᱟᱜ ᱫᱷᱚᱨᱚᱢ ᱠᱚ ᱢᱟᱱᱟᱣ ᱮᱫᱟ, ᱩᱱᱠᱩ ᱟᱨᱚᱠᱥᱚᱱ ᱠᱷᱚᱱ ᱢᱩᱠᱛ ᱠᱚᱣᱟ ᱥᱮ ᱟᱨᱚᱠᱥᱚᱱ ᱩᱱᱠᱩ ᱵᱟᱭ ᱮᱢᱟᱣ ᱠᱚᱣᱟ, ᱱᱚᱝᱠᱟ ᱱᱤᱛ ᱦᱟᱹᱵᱤᱡ ᱛᱮ ᱠᱳᱭ ᱵᱷᱤ ᱯᱩᱥᱴᱤ ᱵᱟᱝ ᱦᱩᱭ ᱠᱟᱱᱟ᱾ ᱥᱤᱨᱯ ᱚᱨ ᱥᱤᱨᱯ ᱱᱤᱛᱚᱜ ᱫᱚ ᱢᱤᱫᱴᱮᱡ ᱩᱪᱪ ᱥᱛᱚᱨᱤᱭᱚ ᱜᱚᱴᱷᱚᱱ ᱦᱩᱭ ᱠᱟᱱᱟ ᱟᱨ ᱚᱱᱟ ᱥᱚᱢᱤᱛᱤ ᱦᱟᱨ ᱮᱠ ᱪᱤᱡᱽ ᱠᱚ ᱡᱟᱸᱪᱟ᱾ ᱩᱱᱠᱩ ᱟᱹᱫᱤᱵᱟᱹᱥᱤ ᱡᱟᱦᱟᱸᱭ ᱫᱚ ᱟᱵᱚ ᱵᱷᱟᱨᱚᱛ ᱫᱤᱥᱚᱢ ᱨᱮᱱ ᱢᱩᱞ ᱟᱹᱫᱤᱵᱟᱹᱥᱤ ᱠᱟᱱᱟ ᱠᱚ, ᱢᱩᱞ ᱱᱤᱵᱟᱥᱤ ᱠᱟᱱᱟ ᱠᱚ, ᱩᱱᱠᱩᱣᱟᱜ ᱛᱤᱦᱤᱧ ᱥᱛᱷᱤᱛᱤ ᱪᱮᱫ ᱞᱮᱠᱟ ᱢᱮᱱᱟᱜᱼᱟ, ᱵᱤᱵᱷᱟᱜᱤᱭᱚ ᱥᱛᱚᱨᱤᱭᱚ ᱡᱟᱸᱪ ᱦᱩᱭᱩᱜᱼᱟ, ᱩᱱᱠᱩᱣᱟᱜ ᱥᱛᱷᱤᱛᱤ ᱪᱮᱫ ᱞᱮᱠᱟ ᱢᱮᱱᱟᱜᱼᱟ, ᱩᱱᱠᱩ ᱛᱤᱦᱤᱧ ᱡᱟᱦᱟᱸ ᱛᱤᱱᱟᱹᱜ ᱥᱚᱨᱠᱟᱨ ᱭᱳᱡᱽᱱᱟ ᱮᱢᱟ ᱠᱚ ᱠᱟᱱᱟ, ᱚᱱᱟ ᱨᱮᱱᱟᱜ ᱞᱟᱵᱷ ᱪᱮᱫ ᱠᱚ ᱧᱟᱢ ᱮᱫᱟ ᱥᱮ ᱵᱟᱠᱚ ᱧᱟᱢ ᱮᱫᱟ, ᱥᱮ ᱩᱱᱠᱩ ᱠᱚᱱᱵᱷᱟᱨᱴᱮᱰ ᱟᱹᱫᱤᱵᱟᱹᱥᱤ ᱠᱚ ᱧᱟᱢ ᱮᱫᱟ, ᱡᱟᱦᱟᱸᱭ ᱫᱚ ᱛᱤᱦᱤᱧ ᱮᱴᱟᱜ ᱫᱷᱚᱨᱚᱢ ᱨᱮ ᱢᱮᱱᱟᱜ ᱠᱚᱣᱟ, ᱮᱴᱟᱜ ᱫᱷᱚᱨᱚᱢ ᱨᱮᱠᱚ ᱪᱟᱞᱟᱣ ᱪᱩᱠᱟᱹᱣ ᱠᱟᱱᱟ, ᱟᱨ ᱛᱤᱦᱤᱧ ᱩᱱᱠᱩ ᱚᱞ ᱯᱟᱲᱦᱟᱣ ᱠᱟᱛᱮ ᱵᱮᱥ ᱵᱮᱥ ᱡᱟᱭᱜᱟ ᱨᱮ ᱪᱟᱞᱟᱣ ᱠᱟᱛᱮ ᱡᱟᱦᱟᱸ ᱛᱤᱱᱟᱹᱜ ᱟᱹᱫᱤᱵᱟᱹᱥᱤᱭᱟᱜ ᱡᱟᱦᱟᱸ ᱟᱨᱚᱠᱥᱚᱱ ᱢᱮᱱᱟᱜᱼᱟ, ᱚᱱᱟ ᱠᱚ ᱡᱚᱢ ᱮᱫᱟ᱾ ᱱᱚᱣᱟ ᱠᱟᱛᱷᱟ ᱡᱚᱛᱚ ᱪᱤᱡᱽ ᱥᱯᱚᱥᱴ ᱦᱩᱭᱩᱜᱼᱟ ᱛᱟᱵ ᱡᱟᱵ ᱱᱚᱣᱟ ᱩᱪᱪ ᱥᱛᱚᱨᱤᱭᱚ ᱥᱚᱢᱤᱛᱤ ᱱᱚᱣᱟ ᱨᱮᱱᱟᱜ ᱯᱩᱨᱟᱹ ᱛᱟᱹᱨᱤᱠᱟ ᱛᱮ ᱡᱟᱸᱪ ᱠᱟᱛᱮ ᱥᱚᱨᱠᱟᱨᱮ ᱨᱤᱯᱳᱨᱴ ᱮ ᱮᱢᱟᱭᱟ᱾ ᱜᱟᱛᱮ ᱠᱚ, ᱛᱤᱦᱤᱧ ᱟᱵᱚᱣᱟᱜ ᱵᱷᱟᱨᱚᱛ ᱫᱮᱥ ᱨᱮ ᱥᱮ ᱟᱵᱚ ᱡᱷᱟᱲᱠᱷᱚᱸᱰ ᱨᱮ ᱥᱮ ᱡᱟᱦᱟᱸᱴᱟᱜ ᱡᱟᱭᱜᱟ ᱨᱮᱜᱮ, ᱥᱴᱮᱴ ᱨᱮᱜᱮ ᱟᱹᱫᱤᱵᱟᱹᱥᱤᱭᱟᱜ ᱡᱟᱦᱟᱸ ᱥᱚᱝᱠᱷᱭᱟ ᱢᱮᱱᱟᱜᱼᱟ, ᱚᱱᱟ ᱫᱚ ᱠᱚᱢ ᱵᱟᱹᱱᱩᱜᱼᱟ᱾ ᱟᱵᱚ ᱵᱷᱟᱨᱚᱛ ᱫᱮᱥ ᱨᱮ ᱡᱟᱦᱟᱸ ᱛᱤᱱᱟᱹᱜ ᱡᱚᱱᱥᱚᱝᱠᱷᱭᱟ ᱢᱮᱱᱟᱜ ᱠᱚᱣᱟ, ᱚᱱᱟ ᱠᱷᱚᱱ 8% ᱟᱵᱚ ᱟᱹᱫᱤᱵᱟᱹᱥᱤ ᱢᱮᱱᱟᱜ ᱵᱚᱱᱟ᱾ ᱟᱨ ᱚᱱᱟ ᱟᱹᱫᱤᱵᱟᱹᱥᱤ 8% ᱨᱮᱦᱚᱸ ᱟᱭᱢᱟ ᱜᱟᱱ ᱟᱹᱫᱤᱵᱟᱹᱥᱤ ᱢᱮᱱᱟᱜ ᱵᱚᱱᱟ, ᱡᱮᱭᱥᱮ ᱠᱤ ᱟᱭᱢᱟ ᱜᱟᱱ ᱡᱚᱱᱡᱟᱛᱤ ᱢᱮᱱᱟᱜ ᱵᱚᱱᱟ᱾ ᱠᱚᱭ ᱥᱟᱱᱛᱷᱟᱞ ᱠᱟᱱᱟᱭ, ᱠᱚᱭ ᱢᱩᱱᱰᱟ ᱠᱟᱱᱟᱭ, ᱠᱚᱭ ᱵᱷᱤᱞ ᱠᱟᱱᱟᱭ, ᱠᱚᱭ ᱜᱚᱲ ᱠᱟᱱᱟᱭ, ᱥᱮ ᱠᱚᱭ ᱟᱭᱢᱟ ᱜᱟᱱ ᱡᱚᱱᱡᱟᱛᱤ ᱢᱮᱱᱟᱜ ᱵᱚᱱᱟ᱾ ᱟᱨ ᱱᱩᱠᱩ ᱡᱚᱱᱡᱟᱛᱤ ᱦᱟᱨᱮᱠ ᱡᱚᱱᱡᱟᱛᱤᱭᱟᱜ ᱟᱞᱟᱜᱽ ᱟᱞᱟᱜᱽ ᱵᱷᱟᱥᱟ ᱢᱮᱱᱟᱜ ᱛᱟᱵᱚᱱᱟ, ᱞᱮᱠᱤᱱ ᱦᱟᱨᱮᱠ ᱟᱹᱫᱤᱵᱟᱹᱥᱤᱭᱟᱜ ᱫᱚ ᱥᱤᱨᱯ ᱢᱤᱫᱴᱮᱡ ᱜᱮ ᱥᱮᱢ ᱢᱤᱞᱟᱹᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱯᱨᱟᱠᱨᱤᱛᱤᱠ ᱠᱷᱚᱱ ᱡᱩᱲᱟᱹᱣ᱾ ᱯᱨᱟᱠᱨᱤᱛᱤᱠ ᱠᱷᱚᱱ ᱟᱵᱚ ᱡᱩᱲᱟᱣ ᱦᱩᱣᱟ ᱢᱮᱱᱟᱜ ᱵᱚᱱᱟ᱾ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜ ᱠᱚ, ᱩᱱᱠᱩ ᱫᱚᱠᱚ ᱯᱨᱟᱠᱨᱤᱛᱤᱠ ᱠᱟᱱᱟ᱾ ᱯᱨᱟᱠᱨᱤᱛᱤᱠ ᱜᱮ ᱟᱵᱚ ᱵᱚᱸᱜᱟ ᱵᱩᱨᱩ ᱢᱮᱱᱛᱮ ᱵᱚᱱ ᱢᱟᱱᱟᱣ ᱠᱚᱣᱟ᱾ ᱞᱮᱠᱤᱱ ᱠᱩᱪ ᱚᱱᱠᱟᱱᱤᱡ ᱡᱟᱦᱟᱸ ᱟᱹᱫᱤᱵᱟᱹᱥᱤ ᱢᱮᱱᱟᱜ ᱠᱚᱣᱟ, ᱠᱩᱪ ᱚᱱᱠᱟᱱᱤᱡ ᱥᱟᱱᱛᱷᱟᱞ ᱢᱮᱱᱟᱜ ᱠᱚᱣᱟ, ᱠᱩᱪ ᱚᱱᱠᱟᱱᱤᱡ ᱢᱩᱱᱰᱟ ᱢᱮᱱᱟᱜ ᱠᱚᱣᱟ, ᱡᱟᱦᱟᱸ ᱫᱚ ᱟᱠᱚᱣᱟᱜ ᱫᱷᱚᱨᱚᱢ ᱵᱚᱫᱞᱟ ᱠᱟᱛᱮ ᱮᱴᱟᱜ ᱫᱷᱚᱨᱚᱢ ᱠᱚ ᱢᱟᱱᱟᱣ ᱮᱫᱟ, ᱮᱴᱟᱜ ᱫᱷᱚᱨᱚᱢ ᱨᱮᱠᱚ ᱪᱟᱞᱟᱣ ᱪᱩᱠᱟᱹᱣ ᱠᱟᱱᱟ᱾ ᱞᱮᱠᱤᱱ ᱛᱤᱦᱤᱧ ᱩᱱᱠᱩ ᱟᱹᱫᱤᱵᱟᱹᱥᱤᱭᱟᱜ ᱡᱟᱦᱟᱸ ᱟᱨᱚᱠᱥᱚᱱ ᱢᱮᱱᱟᱜᱼᱟ, ᱟᱹᱫᱤᱵᱟᱹᱥᱤᱭᱟᱜ ᱡᱟᱦᱟᱸ ᱞᱟᱵᱷ ᱧᱟᱢᱚᱜ ᱪᱟᱹᱦᱤ, ᱟᱹᱫᱤᱵᱟᱹᱥᱤᱭᱟᱜ ᱡᱟᱦᱟᱸ ᱠᱟᱹᱱᱩᱱ ᱵᱮᱵᱚᱥᱛᱷᱟ ᱟᱵᱚ ᱥᱚᱝᱵᱤᱫᱷᱟᱱᱮ ᱮᱢ ᱠᱟᱜ ᱵᱚᱱᱟ, ᱚᱱᱟ ᱨᱮᱱᱟᱜ ᱯᱷᱟᱭᱫᱟ ᱦᱚᱸ ᱛᱤᱦᱤᱧ ᱩᱱᱠᱩ ᱠᱚ ᱦᱟᱛᱟᱣ ᱮᱫᱟ᱾ ᱥᱟᱱᱟᱢ ᱠᱷᱚᱱ ᱢᱟᱨᱟᱝ ᱥᱟᱣᱟᱞ ᱫᱚ ᱱᱚᱣᱟ ᱠᱟᱱᱟ ᱜᱟᱛᱮ ᱠᱚ, ᱠᱤ ᱪᱮᱫ ᱟᱹᱫᱤᱵᱟᱹᱥᱤ ᱥᱤᱨᱯ ᱟᱹᱫᱤᱵᱟᱹᱥᱤ ᱢᱮᱱ ᱛᱮᱜᱮ ᱟᱵᱚ ᱱᱩᱱ ᱢᱟᱨᱟᱝ ᱟᱨᱚᱠᱥᱚᱱ ᱮᱢ ᱠᱟᱜ ᱵᱚᱱᱟ, ᱥᱮ ᱟᱹᱫᱤᱵᱟᱹᱥᱤ ᱢᱮᱱ ᱠᱟᱛᱮ ᱜᱮ ᱟᱵᱚ ᱟᱹᱫᱤᱵᱟᱹᱥᱤ ᱨᱮᱱᱟᱜ ᱫᱟᱨᱡᱟ ᱮᱢ ᱠᱟᱜ ᱵᱚᱱᱟ? ᱱᱚᱣᱟ ᱫᱚ ᱵᱟᱝ ᱠᱟᱱᱟ ᱜᱟᱛᱮ ᱠᱚ᱾ ᱟᱵᱚᱣᱟᱜ ᱛᱤᱦᱤᱧ ᱯᱨᱟᱠᱨᱤᱛᱤᱠ ᱥᱟᱶ ᱡᱟᱦᱟᱸ ᱡᱩᱲᱟᱹᱣ ᱢᱮᱱᱟᱜᱼᱟ, ᱟᱵᱚᱣᱟᱜ ᱡᱟᱦᱟᱸ ᱦᱤᱥᱴᱨᱤ ᱢᱮᱱᱟᱜᱼᱟ, ᱟᱵᱚᱣᱟᱜ ᱡᱟᱦᱟᱸ ᱦᱟᱨᱮᱠ ᱪᱤᱡᱽ ᱢᱮᱱᱟᱜᱼᱟ, ᱡᱚᱛᱚ ᱦᱚᱲ ᱠᱷᱚᱱ ᱤᱭᱩᱱᱤᱠ ᱢᱮᱱᱟᱜᱼᱟ᱾ ᱟᱨ ᱛᱤᱦᱤᱧ ᱟᱵᱚ ᱱᱚᱣᱟ ᱤᱭᱩᱱᱤᱠᱱᱮᱥ ᱪᱟᱵᱟ ᱨᱮᱱᱟᱜ ᱦᱟᱨ ᱥᱚᱢᱵᱷᱚᱵ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱠᱚᱣᱟ ᱥᱮ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲ ᱠᱚ ᱠᱳᱥᱤᱥᱮᱫ ᱛᱟᱵᱚᱱᱟ ᱠᱤ ᱛᱤᱦᱤᱧ ᱟᱵᱚᱣᱟᱜ ᱪᱮᱫ ᱞᱮᱠᱟᱛᱮ ᱟᱵᱚ ᱛᱤᱦᱤᱧ ᱟᱜᱟᱨ ᱢᱳᱵᱟᱭᱤᱞ ᱨᱮᱱᱟᱜ ᱜᱩᱜᱚᱞ ᱨᱮ ᱟᱜᱟᱨ ᱟᱢᱮᱢ ᱥᱟᱨᱪᱟ, ᱢᱮᱱᱠᱷᱟᱱ ᱟᱢ ᱡᱟᱦᱟᱸ ᱛᱤᱱᱟᱹᱜ ᱜᱮ ᱟᱵᱚᱣᱟᱜ ᱫᱮᱥ ᱨᱮ ᱠᱟᱥᱴ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱚᱛᱚ ᱧᱩᱛᱩᱢ ᱛᱮ ᱥᱟᱨᱪ ᱠᱚ, ᱩᱱᱠᱩᱣᱟᱜ ᱴᱟᱭᱴᱮᱞ ᱛᱮ ᱥᱟᱨᱪ ᱢᱮ, ᱵᱟᱢ ᱧᱟᱢᱟ᱾ ᱞᱮᱠᱤᱱ ᱛᱤᱦᱤᱧ ᱟᱢ ᱟᱹᱫᱤᱵᱟᱹᱥᱤ ᱚᱞ ᱠᱟᱛᱮ ᱥᱟᱨᱪ ᱢᱮ, ᱛᱚ ᱟᱹᱫᱤᱵᱟᱹᱥᱤᱭᱟᱜ ᱯᱷᱳᱴᱳ ᱡᱟᱹᱨᱩᱲᱮᱢ ᱧᱟᱢᱟ᱾ ᱡᱮᱞᱮᱠᱟ ᱟᱵᱚᱣᱟᱜ ᱞᱤᱵᱷᱤᱝ ᱥᱴᱟᱭᱤᱞ ᱢᱮᱱᱟᱜᱼᱟ, ᱡᱮᱞᱮᱠᱟ ᱟᱵᱚ ᱵᱚᱱ ᱛᱟᱦᱮᱱ ᱠᱟᱱᱟ, ᱡᱮᱞᱮᱠᱟ ᱟᱵᱚᱣᱟᱜ ᱞᱤᱵᱷᱤᱝ ᱥᱴᱟᱭᱤᱞ ᱢᱮᱱᱟᱜᱼᱟ, ᱚᱱᱟ ᱦᱤᱥᱟᱹᱵ ᱛᱮ ᱟᱢ ᱡᱟᱹᱨᱩᱲ ᱩᱱᱠᱩᱣᱟᱜ ᱯᱷᱳᱴᱳᱢ ᱧᱟᱢᱟ᱾ ᱛᱚ ᱱᱚᱜᱼᱚ ᱱᱚᱣᱟ ᱠᱟᱱᱟ ᱟᱹᱫᱤᱵᱟᱹᱥᱤᱭᱟᱜ ᱤᱭᱩᱱᱤᱠᱱᱮᱥ ᱫᱚ᱾ ᱞᱮᱠᱤᱱ ᱛᱤᱦᱤᱧ ᱠᱩᱪ ᱟᱹᱫᱤᱵᱟᱹᱥᱤ ᱮᱴᱟᱜ ᱫᱷᱚᱨᱚᱢ ᱨᱮ ᱪᱟᱞᱟᱣ ᱠᱟᱛᱮ ᱟᱵᱚᱣᱟᱜ ᱡᱟᱦᱟᱸ ᱤᱭᱩᱱᱤᱠᱱᱮᱥ ᱢᱮᱱᱟᱜᱼᱟ, ᱱᱚᱣᱟ ᱠᱚ ᱦᱤᱲᱤᱧ ᱪᱩᱠᱟᱹᱣ ᱠᱟᱜᱼᱟ᱾ ᱟᱵᱚᱣᱟᱜ ᱡᱟᱦᱟᱸ ᱚᱨᱤᱡᱤᱱᱟᱞᱤᱴᱤ ᱢᱮᱱᱟᱜᱼᱟ, ᱱᱚᱣᱟ ᱠᱚ ᱦᱤᱲᱤᱧ ᱪᱩᱠᱟᱹᱣ ᱠᱟᱜᱼᱟ ᱥᱮ ᱦᱤᱲᱤᱧ ᱨᱮᱱᱟᱜ ᱠᱚ ᱠᱳᱥᱤᱥ ᱫᱟ᱾ ᱟᱨ ᱱᱚᱣᱟ ᱠᱷᱟᱹᱛᱤᱨ ᱛᱮᱜᱮ ᱢᱚᱦᱟᱨᱟᱥᱴᱨᱚ ᱥᱚᱨᱠᱟᱨ ᱢᱤᱫᱴᱮᱡ ᱟᱹᱰᱤ ᱢᱟᱨᱟᱝ ᱯᱷᱮᱥᱞᱟᱭ ᱦᱟᱛᱟᱣ ᱠᱟᱜᱼᱟ᱾ ᱟᱨ ᱱᱚᱣᱟ ᱯᱷᱮᱥᱞᱟ ᱫᱚ ᱦᱩᱭᱩᱜ ᱠᱟᱱᱟ ᱟᱹᱫᱤᱵᱟᱹᱥᱤ ᱞᱟᱹᱜᱤᱫ ᱛᱮ ᱢᱤᱫᱴᱮᱡ ᱚᱱᱠᱟᱱᱟᱜ ᱩᱪᱪ ᱥᱛᱚᱨᱤᱭᱚ ᱥᱚᱢᱤᱛᱤ ᱨᱮᱱᱟᱜ ᱜᱚᱴᱷᱚᱱ ᱠᱟᱜᱼᱟ, ᱡᱟᱦᱟᱸ ᱫᱚ ᱦᱟᱨᱮᱠ ᱟᱛᱳ ᱨᱮ ᱪᱟᱞᱟᱣ ᱠᱟᱛᱮ, ᱟᱹᱫᱤᱵᱟᱹᱥᱤᱭᱟᱜ ᱵᱚᱦᱩᱞ ᱪᱷᱮᱛᱨᱚ ᱨᱮ ᱪᱟᱞᱟᱣ ᱠᱟᱛᱮ ᱜᱟᱦᱟᱱ ᱚᱫᱷᱭᱚᱱᱟᱭ ᱟᱨ ᱚᱸᱰᱮ ᱪᱟᱞᱟᱣ ᱠᱟᱛᱮ ᱯᱚᱨᱤᱠᱷᱚᱱ ᱦᱩᱭᱩᱜᱼᱟ, ᱚᱸᱰᱮ ᱪᱟᱞᱟᱣ ᱠᱟᱛᱮ ᱡᱟᱸᱪᱟᱭ ᱠᱤ ᱛᱤᱦᱤᱧ ᱟᱹᱫᱤᱵᱟᱹᱥᱤ ᱪᱮᱫ ᱰᱤᱯᱷᱟᱨᱮᱱᱥ ᱢᱮᱱᱟᱜᱼᱟ ᱟᱹᱫᱤᱵᱟᱹᱥᱤᱭᱟᱜ᱾ ᱞᱟᱦᱟ ᱡᱟᱦᱟᱸ ᱟᱹᱫᱤᱵᱟᱹᱥᱤ ᱠᱚ ᱛᱟᱦᱮᱸ ᱞᱮᱱᱟ, ᱡᱟᱦᱟᱸ ᱫᱚ ᱟᱹᱫᱤᱵᱟᱹᱥᱤ ᱠᱟᱱᱟ ᱠᱚ, ᱟᱨ ᱡᱟᱦᱟᱸ ᱛᱤᱦᱤᱧ ᱠᱚᱱᱵᱷᱟᱨᱴᱮᱰ ᱟᱹᱫᱤᱵᱟᱹᱥᱤ ᱠᱟᱱᱟ ᱠᱚ, ᱩᱱᱠᱩᱣᱟᱜ ᱪᱮᱫ ᱥᱛᱷᱤᱛᱤ ᱢᱮᱱᱟᱜᱼᱟ, ᱱᱚᱣᱟ ᱢᱚᱦᱟᱨᱟᱥᱴᱨᱚ ᱥᱚᱨᱠᱟᱨ ᱢᱤᱫᱴᱮᱱ ᱟᱹᱰᱤ ᱢᱟᱨᱟᱝ ᱯᱷᱮᱥᱞᱟ ᱦᱟᱛᱟᱣ ᱠᱟᱜᱼᱟ, ᱡᱟᱦᱟᱸ ᱫᱚ ᱛᱤᱦᱤᱧ ᱯᱩᱨᱟᱹ ᱫᱮᱥ ᱨᱮᱱᱟᱜ ᱪᱟᱨᱪᱟ ᱨᱮᱱᱟᱜ ᱵᱤᱥᱚᱭ ᱠᱟᱱᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱱᱚᱣᱟ ᱵᱷᱤᱰᱤᱭᱳ ᱡᱟᱦᱟᱸ ᱯᱮ ᱧᱮᱞ ᱧᱟᱢ ᱫᱟᱲᱮᱭᱟᱜᱼᱟ, ᱱᱚᱣᱟ ᱵᱷᱤᱰᱤᱭᱳ ᱨᱮ ᱡᱟᱦᱟᱸ ᱯᱮ ᱧᱮᱞ ᱧᱟᱢ ᱫᱟᱲᱮᱭᱟᱜᱼᱟ ᱢᱤᱫᱴᱮᱱ ᱯᱷᱳᱴᱳ, ᱡᱟᱦᱟᱸ ᱫᱚ ᱤᱱᱰᱤᱭᱟᱱ ᱮᱠᱥᱯᱨᱮᱥ ᱱᱚᱣᱟ ᱵᱟᱨᱮᱛᱮ ᱟᱵᱚᱭ ᱯᱟᱵᱽᱞᱤᱥ ᱠᱟᱜ ᱵᱚᱱᱟ ᱱᱤᱭᱩᱡᱽ, ᱡᱟᱦᱟᱸ ᱯᱮ ᱱᱚᱰᱮ ᱯᱮ ᱧᱮᱞ ᱧᱟᱢ ᱫᱟᱲᱮᱭᱟᱜᱼᱟ ᱜᱟᱛᱮ ᱠᱚ᱾ ᱱᱚᱣᱟ ᱫᱚ ᱠᱳᱭ ᱯᱷᱮᱠ ᱱᱤᱭᱩᱡᱽ ᱫᱚ ᱵᱟᱝ ᱠᱟᱱᱟ, ᱱᱚᱝᱠᱟ ᱟᱞᱚ ᱯᱮ ᱥᱳᱪ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱵᱟᱥ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾